ᱢᱤᱫ ᱠᱩᱲᱤ ᱦᱚᱯᱚᱱ ᱡᱟᱦᱟᱸ ᱥᱮᱫ ᱮ ᱪᱟᱞᱟᱜᱼᱟ, ᱩᱱᱤ ᱨᱩᱣᱟᱹᱲ ᱦᱚᱸᱭ ᱵᱚᱨᱚᱜᱼᱟ, ᱧᱩᱛ ᱧᱤᱫᱟᱹ ᱨᱩᱣᱟᱹᱲ ᱦᱚᱸ ᱪᱮᱫ ᱠᱷᱟᱹᱛᱤᱨ ᱮ ᱵᱚᱨᱚᱜᱼᱟ? ᱡᱮ ᱢᱚᱱᱮᱨᱮ ᱩᱭᱦᱟᱹᱨ ᱦᱩᱭ ᱟᱠᱟᱱᱟ, ᱵᱟᱝᱜᱮ, ᱢᱟᱱᱮ ᱫᱟᱬᱟ ᱦᱚᱸ ᱵᱟᱝ ᱫᱟᱬᱟ ᱫᱟᱲᱮᱭᱟᱜᱼᱟᱭ ᱢᱤᱫ ᱦᱚᱲ ᱠᱩᱲᱤ᱾ ᱱᱩᱭ ᱡᱟᱦᱟᱸ ᱨᱟᱥᱴᱨᱚᱯᱚᱛᱤ ᱢᱮᱱᱟᱭᱟ, ᱟᱹᱞᱤᱧ ᱪᱮᱛᱟᱱ ᱨᱮ ᱠᱮᱥ ᱟᱠᱟᱫ, ᱠᱮᱥ ᱵᱟᱭ ᱮᱴᱮᱱᱰ ᱮᱜᱼᱟ᱾ ᱟᱯᱮᱭᱟᱜ ᱢᱟᱫᱽᱫᱷᱚᱢ ᱛᱤᱧ ᱢᱮᱱᱮᱜᱼᱟ, ᱤᱧ ᱫᱩᱧ ᱜᱩᱱᱟᱹ ᱞᱮᱜᱼᱟ 2007 ᱨᱮᱭᱟᱜ ᱠᱮᱥ᱾ ᱟᱡ ᱮ ᱠᱮᱥ ᱮ ᱮᱴᱮᱱᱰ ᱢᱟ, ᱤᱧ ᱯᱨᱩᱵᱷᱚᱜ ᱢᱟ ᱡᱮ ᱤᱧ ᱟᱡ ᱤᱧ ᱫᱟᱞ ᱞᱮᱫᱮᱭᱟ ᱢᱮᱱᱛᱮ᱾ ᱡᱟᱦᱟᱸ ᱛᱤᱱ ᱵᱷᱳᱨ ᱱᱚᱰᱮ ᱠᱷᱚᱱ ᱵᱟᱠᱚ ᱚᱰᱚᱠᱚᱜᱼᱟ, ᱱᱚᱣᱟ ᱥᱮᱸᱜᱮᱞ ᱫᱚ ᱥᱟᱞᱜᱟᱣ ᱜᱮ ᱛᱟᱦᱮᱱᱟ᱾ ᱵᱟᱵᱟ ᱛᱟᱠᱚ, ᱵᱤᱴᱤ ᱠᱚ, ᱟᱭᱳ ᱠᱚ ᱡᱟᱦᱟᱸ ᱛᱤᱱᱟᱹᱜ ᱠᱚ ᱟᱹᱜᱩ ᱟᱠᱟᱫ ᱠᱚᱣᱟ, ᱩᱱᱠᱩ ᱱᱤᱨᱫᱳᱥ ᱛᱮᱠᱚ ᱚᱰᱚᱠ ᱟᱠᱟᱱᱟ᱾ ᱡᱮᱞ ᱨᱮ ᱢᱮᱱᱟᱜ ᱟᱠᱟᱫ ᱠᱚᱣᱟ ᱵᱟᱵᱟ ᱛᱟᱠᱚ, ᱵᱤᱴᱤ ᱠᱚ, ᱟᱭᱳ ᱠᱚ ᱡᱟᱦᱟᱸ ᱛᱤᱱᱟᱹᱜ ᱠᱚ ᱟᱹᱜᱩ ᱟᱠᱟᱫ ᱠᱚᱣᱟ, ᱩᱱᱠᱩ ᱱᱤᱨᱫᱳᱥ ᱛᱮᱠᱚ ᱚᱰᱚᱠ ᱠᱟᱠᱚ ᱢᱟ ᱢᱮᱱᱛᱮ᱾ ᱟᱨ ᱡᱟᱦᱟᱸᱭ ᱜᱤᱫᱽᱨᱟᱹ ᱦᱚᱯᱚᱱ ᱥᱟᱞᱟᱜ ᱱᱟᱦᱟᱪᱟᱨ ᱦᱩᱭ ᱟᱠᱟᱱᱟ, ᱟᱨ ᱢᱟᱱᱮ ᱮᱴᱟᱜ ᱡᱟᱹᱛᱤ ᱠᱚᱲᱟ ᱱᱚᱣᱟ ᱥᱟᱱᱛᱟᱲ ᱜᱤᱫᱽᱨᱟᱹ ᱥᱟᱞᱟᱜ ᱠᱚ ᱠᱚᱨᱟᱣᱮᱫᱼᱟ, ᱮᱴᱟᱜ ᱡᱟᱹᱛᱤ ᱠᱩᱲᱤ ᱥᱟᱞᱟᱜ ᱪᱮᱫᱟᱜ ᱵᱟᱭ ᱦᱩᱭᱩᱜ ᱠᱟᱱᱟ? ᱟᱵᱚ ᱦᱩᱰᱤᱧ ᱡᱟᱹᱛᱤ ᱠᱚ ᱵᱷᱟᱹᱵᱤᱭᱮᱫ ᱵᱚᱱᱟ, ᱦᱩᱰᱤᱧ ᱠᱚ ᱵᱷᱟᱹᱵᱤᱭᱮᱫ ᱵᱚᱱ ᱠᱷᱟᱹᱛᱤᱨ ᱜᱮ ᱥᱮ ᱟᱵᱚ ᱥᱟᱞᱟᱜ ᱱᱚᱝᱠᱟ ᱫᱚ ᱦᱩᱭᱩᱜ ᱠᱟᱱᱟ᱾ ᱡᱩᱫᱤ ᱯᱮ ᱞᱟᱜᱟᱜᱼᱟ, ᱮᱱᱠᱷᱟᱱ ᱚᱱᱟ ᱞᱟᱹᱜᱤᱫ ᱟᱵᱚ ᱵᱚᱱ ᱛᱟᱯᱟᱢ ᱛᱩᱯᱩᱫᱟ᱾ ᱱᱤᱛᱚᱜ ᱚᱱᱠᱟ ᱱᱚᱰᱮ ᱪᱤᱠᱟᱹᱛᱮ ᱡᱚᱛᱚ ᱠᱤᱞᱳ ᱵᱚᱱ ᱡᱚᱢ ᱢᱟ ᱟᱨ ᱚᱱᱠᱟ ᱩᱭᱦᱟᱹᱨ ᱠᱟᱛᱮ ᱪᱟᱞᱟᱜ ᱢᱟ᱾ ᱮᱱᱠᱷᱟᱱ ᱵᱚᱞ ᱮᱱᱮᱡ, ᱞᱟᱜᱽᱲᱮ ᱮᱱᱮᱡ ᱛᱟᱞᱟ ᱵᱟᱭ ᱦᱩᱭᱩᱜᱼᱟ᱾ ᱱᱤᱛᱚᱜᱟᱜ ᱡᱩᱜᱽ ᱨᱮ ᱱᱚᱝᱠᱟ ᱟᱹᱞᱤᱧ ᱫᱚ ᱱᱚᱰᱮ ᱨᱟᱭᱨᱚᱝᱯᱩᱨ᱾ ᱡᱩᱫᱤ ᱵᱟᱵᱚᱱ ᱞᱟᱹᱲᱦᱟᱹᱭᱟ, ᱟᱵᱚᱣᱟᱜ ᱡᱟᱹᱛᱤ ᱜᱚᱢᱠᱮ, ᱩᱯᱨᱩᱢ ᱛᱟᱵᱤᱱ? ᱥᱩᱱᱤᱞ ᱢᱟᱹᱡᱷᱤ ᱮᱞᱟᱭᱟᱥ ᱥᱚᱨᱮᱱ᱾ ᱪᱮᱫ ᱵᱤᱱ ᱞᱟᱹᱭᱟ, ᱛᱮᱦᱮᱧ ᱢᱤᱫᱴᱟᱝ ᱛᱤᱨᱞᱟᱹ ᱦᱚᱯᱚᱱ ᱮᱨᱟ, ᱛᱤᱨᱞᱟᱹ ᱦᱚᱯᱚᱱ ᱪᱮᱛᱟᱱ ᱨᱮ ᱱᱟᱦᱟᱪᱟᱨ ᱠᱷᱟᱹᱛᱤᱨ ᱛᱮ ᱚᱱᱟ ᱨᱮᱭᱟᱜ ᱯᱨᱚᱴᱮᱥᱴ ᱡᱮᱛᱮ ᱠᱚ ᱠᱚᱨᱟᱣ ᱠᱮᱜᱼᱟ, ᱩᱱ ᱡᱚᱦᱚᱜ ᱱᱤᱛᱚᱜ ᱡᱚᱛᱚ ᱡᱚᱱ ᱠᱚ ᱟᱨᱮᱥᱴ ᱟᱠᱟᱫ ᱠᱚᱣᱟ, ᱚᱱᱟ ᱨᱮᱭᱟᱜ ᱛᱮᱦᱮᱧ ᱱᱚᱰᱮ ᱠᱚ ᱫᱩᱲᱩᱵ ᱟᱠᱟᱱᱟ᱾ ᱟᱵᱚ ᱵᱚᱱ ᱫᱟᱹᱵᱤ ᱠᱟᱜᱼᱟ ᱡᱮ ᱟᱲᱟᱜ ᱠᱚᱢᱟ ᱠᱚ ᱵᱤᱱᱟ ᱥᱚᱨᱛᱚ ᱛᱮ᱾ 4ᱴᱟ ᱨᱮ ᱱᱟᱦᱟᱜ ᱴᱟᱭᱤᱢ ᱠᱚ ᱮᱢ ᱟᱠᱟᱫ ᱵᱚᱱᱟ ᱜᱟᱯᱟᱞᱢᱟᱨᱟᱣ, ᱪᱮᱫ ᱠᱚ ᱢᱮᱱᱮᱜᱼᱟ, ᱟᱨ ᱵᱟᱠᱷᱟᱱ ᱵᱟᱫᱽᱫᱷᱚ ᱵᱚᱱ ᱟᱲᱟᱜ ᱦᱚᱪᱚ ᱠᱚᱣᱟ᱾ ᱟᱵᱚ ᱫᱚ ᱵᱷᱟᱨᱚᱛ ᱫᱤᱥᱚᱢ ᱯᱷᱩᱨᱜᱟᱹᱞ ᱡᱚᱦᱚᱜ ᱢᱚᱦᱟᱛᱢᱟ ᱜᱟᱱᱫᱷᱤ ᱪᱮᱫ ᱟᱠᱟᱫ ᱵᱚᱱᱟᱭ ᱚᱥᱚᱦᱚᱡᱳᱜᱽ ᱟᱱᱫᱳᱞᱚᱱ᱾ ᱮᱱᱠᱷᱟᱱ ᱯᱩᱞᱤᱥ ᱥᱟᱞᱟᱜ ᱚᱥᱚᱦᱚᱡᱳᱜᱽ ᱟᱱᱫᱳᱞᱚᱱ ᱦᱩᱭᱩᱜᱼᱟ᱾ ᱯᱩᱞᱤᱥ ᱡᱮᱛᱮ ᱵᱮᱲᱟ ᱟᱵᱚ ᱟᱹᱛᱩ ᱠᱚ ᱪᱟᱞᱟᱜᱼᱟ ᱟᱨᱮᱥᱴ ᱞᱟᱹᱜᱤᱫ ᱛᱮ, ᱯᱟᱹᱨᱣᱟᱹ ᱥᱟᱵ ᱞᱟᱹᱜᱤᱫ ᱛᱮ, ᱮᱢᱟᱱ ᱞᱟᱹᱜᱤᱫ ᱛᱮ, ᱮᱱᱠᱷᱟᱱ ᱵᱚᱱ ᱚᱥᱚᱦᱚᱡᱳᱜᱟ᱾ ᱟᱨ ᱱᱩᱠᱩ ᱵᱟᱠᱚ ᱴᱷᱤᱠᱟᱹ ᱡᱚᱝ ᱠᱟᱱᱟ᱾ ᱱᱤᱛᱚᱜ ᱜᱤᱫᱽᱨᱟᱹ ᱠᱩᱢᱵᱽᱲᱩ ᱟᱹᱣᱟᱹᱭ ᱠᱟᱱᱟ᱾ ᱟᱵᱚ ᱡᱩᱫᱤ ᱜᱤᱫᱽᱨᱟᱹ ᱠᱩᱢᱵᱽᱲᱩ ᱵᱚᱱ ᱟᱹᱣᱟᱹᱭ ᱵᱚᱱ ᱰᱤᱠᱞᱮᱭᱟᱨ ᱠᱟᱜᱼᱟ ᱡᱮ ᱯᱩᱞᱤᱥ ᱰᱨᱮᱥ ᱛᱮᱠᱚ ᱦᱤᱡᱩᱜ ᱠᱟᱱᱟ, ᱱᱩᱠᱩ ᱠᱚ ᱫᱟᱞ ᱜᱚᱡ ᱠᱮᱫ᱾ ᱟᱵᱚ ᱯᱨᱚᱥᱟᱥᱚᱱ ᱢᱮᱛᱟᱭ ᱠᱟᱱᱟ, ᱟᱞᱮᱭᱟᱜ ᱥᱚᱦᱚᱡᱳᱜᱽ ᱛᱟᱦᱮᱱ ᱢᱟ, ᱟᱯᱮᱭᱟᱜ ᱥᱚᱦᱚᱡᱳᱜᱽ ᱛᱟᱦᱮᱱ ᱢᱟ, ᱱᱟᱯᱟᱭ ᱨᱮᱵᱚᱱ ᱛᱟᱦᱮᱱ ᱢᱟ᱾ ᱩᱱᱠᱩ ᱡᱮ ᱢᱩᱥᱞᱟᱹ ᱯᱮ ᱜᱚᱲᱚ ᱟᱠᱚ ᱠᱟᱱᱟ, ᱛᱮᱦᱮᱧ ᱡᱮ ᱟᱨᱦᱚᱸ ᱥᱮᱠᱮᱱᱰ ᱠᱮᱥ ᱦᱮᱡ ᱮᱱᱟ, ᱡᱮ ᱢᱩᱥᱞᱟᱹ ᱚᱲᱟᱜ ᱵᱚᱱ ᱟᱛᱟᱨ ᱠᱮᱜᱼᱟ, ᱢᱤᱫᱴᱟᱝ ᱚᱲᱟᱜ ᱵᱚᱱ ᱟᱛᱟᱨ ᱠᱮᱜᱼᱟ, ᱟᱨ 14ᱴᱤ ᱚᱲᱟᱜ ᱪᱮᱫ? ᱡᱩᱫᱤ ᱱᱚᱣᱟ ᱨᱮᱭᱟᱜ ᱥᱚᱢᱟᱫᱷᱟᱱ ᱵᱟᱭ ᱦᱩᱭᱩᱜᱼᱟ, ᱮᱱᱠᱷᱟᱱ 14ᱴᱤ ᱚᱲᱟᱜ ᱦᱚᱸᱵᱚᱱ ᱟᱛᱟᱨᱟ᱾ ᱚᱱᱟᱛᱮ ᱯᱨᱚᱥᱟᱥᱚᱱ ᱨᱮᱰᱤ ᱛᱟᱦᱮᱱ ᱢᱟ᱾ ᱱᱚᱰᱮ ᱧᱮᱞᱚᱜ ᱠᱟᱱᱟ, ᱟᱹᱫᱤᱵᱟᱹᱥᱤ ᱪᱮᱛᱟᱱ ᱨᱮ ᱵᱟᱨ ᱵᱟᱨ ᱱᱚᱝᱠᱟ ᱨᱟᱭᱨᱚᱝᱯᱩᱨ ᱯᱩᱞᱤᱥ ᱱᱚᱝᱠᱟ ᱠᱚ ᱮᱠᱥᱮᱱᱮᱫᱼᱟ᱾ ᱡᱮᱢᱚᱱ ᱠᱤᱪᱷᱩ ᱫᱤᱱ ᱢᱟᱲᱟᱝ ᱨᱮ ᱤᱪᱟᱹᱜ ᱜᱷᱩᱴᱩ ᱠᱟᱛᱷᱟ ᱤᱫᱤ ᱠᱟᱛᱮ ᱵᱞᱚᱠ ᱨᱮᱠᱚ ᱫᱟᱞ ᱠᱮᱫ ᱠᱚᱣᱟ, ᱟᱨ ᱚᱱᱟ ᱫᱤᱞ ᱛᱮᱜᱮ ᱯᱟᱞᱮᱫ ᱤᱱᱟᱹ ᱦᱤᱞᱳᱜ ᱵᱚᱦᱚᱲᱫᱟ ᱨᱮᱦᱚᱸ ᱚᱱᱟ ᱫᱤᱞ ᱛᱮᱜᱮ ᱠᱚ ᱫᱟᱞ ᱞᱮᱫ ᱠᱚᱣᱟ᱾ ᱪᱮᱫ ᱵᱤᱱ ᱢᱮᱱᱟ ᱱᱚᱣᱟ ᱤᱫᱤ ᱠᱟᱛᱮ? ᱱᱚᱣᱟ ᱵᱷᱟᱨᱚᱛ ᱵᱚᱨᱥᱚ ᱨᱮ ᱱᱟᱜᱟᱢ ᱢᱮᱱᱟᱜᱼᱟ, ᱡᱮᱛᱮ ᱵᱮᱲᱮ ᱵᱷᱩᱴᱟ ᱥᱤᱝ ᱦᱳᱢ ᱢᱤᱱᱤᱥᱴᱟᱨ ᱛᱟᱦᱮᱸ ᱠᱟᱱᱟ ᱤᱱᱰᱤᱭᱟ ᱨᱤᱱᱤᱡ, ᱩᱱ ᱡᱚᱦᱚᱜ ᱥᱤᱠᱷ ᱫᱟᱝᱜᱟ ᱦᱩᱭᱱᱟ, ᱩᱱᱠᱩ ᱯᱚᱧᱡᱟᱵᱤ ᱠᱚ ᱜᱚᱡ ᱦᱚᱪᱚᱭᱮᱱ᱾ ᱯᱚᱨᱚᱵᱚᱨᱛᱤ ᱴᱟᱭᱤᱢ ᱨᱮ ᱡᱮᱛᱮ ᱵᱮᱲᱮ ᱟᱵᱫᱩᱞ ᱠᱟᱞᱟᱢ ᱠᱚ ᱫᱚᱦᱚ ᱠᱮᱫᱮᱭᱟ ᱨᱟᱥᱴᱨᱚᱯᱚᱛᱤ, ᱩᱱ ᱡᱚᱦᱚᱜ ᱯᱟᱴᱷᱟᱱ ᱠᱚ ᱜᱚᱡ ᱮᱱᱟ ᱜᱳᱫᱷᱨᱟ ᱠᱟᱱᱰ, ᱜᱩᱡᱽᱨᱟᱴ᱾ ᱱᱤᱛᱚᱜ ᱨᱟᱥᱴᱨᱚᱯᱚᱛᱤ ᱠᱚ ᱫᱚᱦᱚ ᱠᱮᱫᱮᱭᱟ ᱟᱹᱫᱤᱵᱟᱹᱥᱤ, ᱢᱚᱱᱤᱯᱩᱨ, ᱟᱥᱟᱢ, ᱟᱭᱢᱟ ᱡᱟᱭᱜᱟ ᱨᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱠᱟᱹᱢᱤ ᱦᱩᱭᱩᱜ ᱠᱟᱱᱟ᱾ ᱵᱟᱹᱠᱤ ᱱᱩᱭ ᱟᱵᱚᱭᱤᱡ ᱨᱟᱥᱴᱨᱚᱯᱚᱛᱤ ᱡᱟᱦᱟᱸᱭ ᱢᱮᱱᱟᱭᱟ, ᱱᱩᱭ ᱫᱚ ᱵᱤᱡᱮᱯᱤ ᱮᱡᱮᱱᱴ ᱮ ᱵᱮᱱᱟᱣ ᱠᱟᱱᱟ᱾ ᱟᱥᱟᱢ ᱨᱮ ᱡᱮᱛᱮ ᱵᱮᱲᱮ ᱡᱟᱭᱜᱟ ᱠᱚ ᱵᱷᱮᱱᱩ ᱠᱚ ᱪᱮᱧᱡᱽ ᱟᱫ ᱛᱟᱭᱟ, ᱩᱱ ᱡᱚᱦᱚᱜ ᱫᱚ ᱢᱮᱱᱟ ᱟᱞᱮᱭᱟᱜ ᱤᱡᱽᱡᱚᱛ ᱪᱟᱵᱟᱭᱮᱱᱟ, ᱟᱹᱫᱤᱵᱟᱹᱥᱤᱭᱟᱜ ᱤᱡᱽᱡᱚᱛ ᱪᱟᱵᱟᱭᱮᱱᱟ᱾ ᱢᱚᱱᱤᱯᱩᱨ ᱨᱮ ᱡᱮᱛᱮ ᱵᱮᱲᱮ ᱟᱹᱫᱤᱵᱟᱹᱥᱤ ᱠᱩᱲᱤ ᱞᱟᱝᱴᱟ ᱠᱟᱛᱮ ᱠᱚ ᱫᱟᱬᱟ ᱦᱚᱪᱚ ᱠᱮᱫ ᱠᱚᱣᱟ, ᱚᱠᱟᱭᱮᱱᱟᱢ ᱛᱟᱦᱮᱸ ᱠᱟᱱᱟ? ᱟᱥᱟᱢ ᱨᱮ ᱡᱮᱛᱮ ᱵᱮᱲᱮ ᱟᱹᱫᱤᱵᱟᱹᱥᱤ ᱥᱟᱱᱛᱟᱲ ᱠᱚ ᱥᱯᱮᱥᱟᱞᱤ ᱚᱲᱟᱜ ᱠᱚ ᱟᱛᱟᱨ ᱠᱮᱜᱼᱟ, ᱦᱚᱲ ᱠᱚ ᱜᱚᱡ ᱠᱮᱫ ᱠᱚᱣᱟ, ᱩᱱ ᱡᱚᱦᱚᱜ ᱚᱠᱟᱨᱮᱢ ᱛᱟᱦᱮᱸ ᱠᱟᱱᱟ? ᱱᱩᱭ ᱡᱟᱦᱟᱸ ᱨᱟᱥᱴᱨᱚᱯᱚᱛᱤ ᱢᱮᱱᱟᱭᱟ, ᱟᱹᱞᱤᱧ ᱪᱮᱛᱟᱱ ᱨᱮ ᱠᱮᱥ ᱟᱠᱟᱫᱼᱟᱭ, ᱠᱮᱥ ᱵᱟᱭ ᱮᱴᱮᱱᱰ ᱮᱜᱼᱟ᱾ ᱟᱯᱮᱭᱟᱜ ᱢᱟᱫᱽᱫᱷᱚᱢ ᱛᱤᱧ ᱢᱮᱱᱮᱜᱼᱟ, ᱤᱧ ᱫᱩᱧ ᱜᱩᱱᱟᱹ ᱞᱮᱜᱼᱟ 2007 ᱨᱮᱭᱟᱜ ᱠᱮᱥ, ᱟᱡ ᱮ ᱠᱮᱥ ᱮ ᱮᱴᱮᱱᱰ ᱢᱟ, ᱤᱧ ᱯᱨᱩᱵᱷᱚᱜ ᱢᱟ ᱡᱮ ᱤᱧ ᱟᱡ ᱤᱧ ᱫᱟᱞ ᱞᱮᱫᱮᱭᱟ ᱢᱮᱱᱛᱮ᱾ ᱡᱩᱫᱤ ᱵᱟᱠᱚ ᱟᱲᱟᱜ ᱠᱚᱣᱟ, ᱪᱮᱫ ᱟᱯᱮ ᱯᱟᱥᱴᱟ ᱠᱷᱚᱱ ᱛᱟᱦᱮᱱᱟ ᱱᱚᱣᱟ ᱟᱜᱟᱢ? ᱵᱟᱠᱚ ᱟᱲᱟᱜ ᱠᱷᱟᱱ ᱚᱱᱤᱨᱫᱤᱥᱴᱚᱠᱟᱞᱤᱱ ᱚᱱᱟ ᱵᱚᱱᱫᱷ ᱦᱩᱭᱩᱜᱼᱟ᱾ ᱟᱨ ᱚᱱᱟ ᱵᱚᱱᱫᱷ ᱨᱮ ᱡᱟᱦᱟᱸ ᱚᱜᱷᱚᱴᱚᱱ ᱦᱩᱭᱩᱜᱼᱟ, ᱚᱱᱟ ᱞᱟᱹᱜᱤᱫ ᱯᱨᱚᱥᱟᱥᱚᱱ ᱫᱟᱭᱤ ᱛᱟᱦᱮᱱᱟ᱾ ᱛᱮᱦᱮᱧ ᱪᱮᱫ ᱞᱟᱹᱜᱤᱫ ᱯᱮ ᱫᱩᱲᱩᱵ ᱟᱠᱟᱱᱟ ᱱᱚᱰᱮ? ᱛᱮᱦᱮᱧ ᱞᱮ ᱫᱩᱲᱩᱵ ᱟᱠᱟᱱᱟ, ᱟᱵᱚ ᱟᱹᱫᱤᱵᱟᱹᱥᱤ ᱠᱚ ᱪᱮᱛᱟᱱ ᱨᱮ ᱟᱹᱰᱤ ᱱᱟᱦᱟᱪᱟᱨ ᱦᱩᱭᱩᱜ ᱠᱟᱱᱟ, ᱚᱱᱟ ᱠᱷᱟᱹᱛᱤᱨ ᱛᱮᱦᱮᱧ ᱫᱩᱲᱩᱵ ᱦᱩᱭ ᱟᱠᱟᱱᱟ ᱱᱚᱰᱮ᱾ ᱦᱮᱸ᱾ ᱟᱫᱚ ᱱᱚᱝᱠᱟ ᱱᱟᱦᱟᱪᱟᱨ ᱫᱚ ᱟᱞᱚ ᱦᱩᱭᱩᱜ ᱢᱟ, ᱟᱵᱚ ᱵᱚ ᱡᱩᱢᱤᱫᱚᱜᱼᱟ, ᱟᱵᱚ ᱟᱵᱚ ᱥᱟᱱᱛᱟᱲ ᱠᱚ ᱡᱮᱛᱮ ᱵᱚᱱ ᱡᱩᱢᱤᱫᱚᱜᱼᱟ, ᱟᱹᱫᱤᱵᱟᱹᱥᱤ ᱠᱚ ᱡᱟᱦᱟᱸ ᱜᱮ ᱢᱮᱱᱟᱜ ᱵᱚᱱᱟ, ᱡᱮᱛᱮ ᱵᱚᱱ ᱡᱩᱢᱤᱫᱚᱜᱼᱟ᱾ ᱟᱨ ᱱᱚᱝᱠᱟ ᱱᱟᱦᱟᱪᱟᱨ ᱫᱚ ᱵᱟᱵᱚ ᱦᱩᱭ ᱦᱚᱪᱚᱜᱼᱟ᱾ ᱟᱵᱚ ᱵᱟᱵᱚ ᱡᱩᱢᱤᱫᱚᱜ ᱠᱟᱱ ᱨᱮᱜᱮ ᱱᱚᱝᱠᱟ ᱦᱩᱭᱩᱜ ᱠᱟᱱᱟ᱾ ᱟᱵᱚ ᱡᱩᱫᱤ ᱵᱚ ᱡᱩᱢᱤᱫᱚᱜᱼᱟ, ᱮᱱᱠᱷᱟᱱ ᱫᱚ ᱱᱚᱝᱠᱟ ᱫᱚ ᱵᱟᱭ ᱦᱩᱭᱩᱜᱼᱟ ᱛᱟᱵᱚᱱ᱾ ᱚᱱᱟᱜᱮ ᱡᱮᱛᱮ ᱵᱚᱱ ᱡᱩᱢᱤᱫᱚᱜᱼᱟ ᱟᱨ ᱱᱚᱣᱟ ᱱᱟᱦᱟᱪᱟᱨ ᱫᱚ ᱵᱟᱵᱚ ᱦᱩᱭ ᱦᱚᱪᱚᱜᱼᱟ᱾ ᱟᱨ ᱱᱤᱛᱚᱜ ᱛᱟᱵᱚᱱ ᱡᱟᱦᱟᱸ ᱠᱚ ᱥᱮᱱ ᱟᱠᱟᱱᱟ ᱡᱮᱞ ᱠᱚ, ᱩᱱᱠᱩ ᱠᱚ ᱪᱮᱫ ᱞᱮᱠᱟ ᱛᱮᱵᱚᱱ ᱚᱰᱚᱠ ᱠᱚᱣᱟ, ᱚᱱᱟ ᱯᱩᱨᱟᱹ ᱵᱚ ᱪᱮᱥᱴᱟᱭᱟ᱾ ᱟᱨ ᱟᱵᱚᱨᱮᱱ ᱜᱮ ᱡᱮᱛᱮ ᱢᱮᱱᱟᱜ ᱠᱚᱣᱟ, ᱟᱨ ᱩᱱᱠᱩ ᱦᱚᱸ ᱟᱸᱡᱚᱢ ᱢᱟᱠᱚ, ᱟᱨ ᱱᱚᱣᱟ ᱤᱭᱟᱹ ᱠᱷᱚᱱ, ᱡᱮᱞ ᱠᱷᱚᱱ ᱚᱰᱚᱠ ᱵᱚᱱ ᱢᱟᱠᱚ᱾ ᱟᱪᱪᱷᱟ, ᱛᱮᱦᱮᱧ ᱪᱮᱫ ᱯᱮ ᱢᱮᱱ ᱦᱚᱪᱚᱭᱮᱫᱼᱟ ᱟᱯᱮ ᱫᱚ ᱱᱚᱰᱮ ᱫᱩᱲᱩᱵ ᱠᱟᱛᱮ, ᱪᱮᱫ ᱢᱮᱥᱮᱡᱽ ᱯᱮ ᱮᱢᱮᱫᱼᱟ? ᱫᱩᱲᱩᱵ ᱠᱟᱛᱮᱱ ᱛᱮᱦᱮᱧᱟᱜ ᱢᱮᱥᱮᱡᱽ ᱫᱚ ᱱᱚᱣᱟ ᱜᱮ, ᱢᱟᱱᱮ ᱡᱟᱦᱟᱸ ᱟᱵᱚ ᱟᱹᱫᱤᱵᱟᱹᱥᱤ ᱪᱮᱛᱟᱱ ᱨᱮ ᱱᱚᱝᱠᱟ ᱱᱟᱦᱟᱪᱟᱨ ᱠᱟᱹᱢᱤᱜ ᱠᱟᱱᱟ, ᱟᱨ ᱱᱩᱠᱩ ᱛᱟᱵᱚᱱ ᱡᱟᱦᱟᱸ ᱠᱚ ᱢᱟᱱᱮ ᱟᱨᱮᱥᱴ ᱦᱚᱪᱚ ᱠᱟᱱᱟ, ᱩᱱᱠᱩ ᱠᱚᱦᱚᱸ ᱡᱟᱦᱟᱸ ᱠᱚ ᱟᱨᱮᱥᱴ ᱟᱠᱟᱱᱟ, ᱩᱱᱠᱩ ᱠᱚᱦᱚᱸ ᱛᱟᱵᱚᱱ ᱡᱟᱦᱟᱸ ᱞᱮᱠᱟ ᱨᱮᱠᱚ ᱚᱰᱚᱠᱚᱜ ᱢᱟ, ᱚᱱᱟ ᱵᱚᱱ ᱪᱮᱥᱴᱟᱭᱟ ᱯᱩᱨᱟᱹᱯᱩᱨᱤ᱾ ᱟᱨ ᱟᱵᱚᱨᱮᱱ ᱜᱮ ᱡᱮᱛᱮ ᱯᱨᱚᱥᱟᱥᱚᱱ ᱠᱚ ᱢᱮᱱᱟᱜ ᱠᱚᱣᱟ, ᱟᱵᱚ ᱟᱹᱫᱤᱵᱟᱹᱥᱤ ᱜᱮ, ᱥᱟᱱᱛᱟᱲ ᱜᱮ ᱢᱮᱱᱟᱜ ᱠᱚᱣᱟ, ᱟᱸᱡᱚᱢ ᱢᱟᱠᱚ᱾ ᱟᱨ ᱟᱵᱚ ᱱᱚᱣᱟ ᱤᱭᱟᱹ ᱠᱷᱚᱱ, ᱢᱟᱱᱮ ᱡᱮᱞ ᱠᱷᱚᱱ ᱠᱚ ᱚᱰᱚᱠ ᱠᱚᱢᱟ, ᱟᱨ ᱱᱟᱯᱟᱭ ᱛᱮ ᱟᱵᱚ, ᱢᱟᱱᱮ ᱟᱵᱚ ᱪᱮᱛᱟᱱ ᱨᱮ ᱵᱟᱹᱲᱤᱡ ᱟᱞᱚ ᱦᱩᱭᱩᱜ ᱢᱟ ᱢᱮᱱᱛᱮ ᱟᱵᱚ ᱱᱚᱣᱟ ᱨᱮᱭᱟᱜ ᱯᱩᱨᱟᱹ ᱵᱚ ᱪᱮᱥᱴᱟᱭᱟ᱾ ᱟᱵᱚ ᱟᱹᱫᱤᱵᱟᱹᱥᱤ ᱠᱚᱜᱮ ᱢᱮᱱᱟᱜ ᱠᱚᱣᱟ, ᱟᱨ ᱢᱟᱱᱮ ᱩᱱᱠᱩ ᱠᱚ ᱟᱸᱡᱚᱢ ᱢᱟ ᱛᱟᱵᱚᱱ, ᱧᱩᱛᱩᱢ ᱫᱚ ᱵᱟᱹᱧ ᱢᱮᱱᱮᱜᱼᱟ, ᱢᱟᱱᱮ ᱟᱸᱡᱚᱢ ᱢᱟᱠᱚ ᱱᱩᱠᱩ ᱟᱹᱫᱤᱵᱟᱹᱥᱤ ᱠᱚᱜᱮ ᱛᱟᱵᱚᱱ ᱢᱟᱨᱟᱝ ᱢᱟᱨᱟᱝ ᱢᱟᱹᱱ ᱢᱟᱹᱪᱤ ᱨᱮᱠᱚ ᱫᱩᱲᱩᱵ ᱟᱠᱟᱱᱟ, ᱩᱱᱠᱩ ᱠᱚ ᱟᱸᱡᱚᱢ ᱢᱟ ᱟᱨ ᱱᱚᱣᱟ ᱱᱟᱦᱟᱪᱟᱨ ᱠᱷᱚᱱ ᱠᱚ ᱵᱟᱧᱪᱟᱣ ᱵᱚᱱ ᱢᱟ᱾ ᱡᱚᱦᱟᱨ ᱜᱮ, ᱟᱹᱞᱤᱧ ᱫᱚ ᱢᱟᱱ ᱢᱮᱜᱷᱨᱟᱡᱽ ᱴᱩᱰᱩ, ᱟᱹᱛᱩ ᱢᱟᱨᱟᱝ ᱜᱩᱲᱛᱟᱹ, ᱵᱨᱟᱧᱪ ᱟᱥᱮᱠᱟ ᱥᱮᱠᱨᱮᱴᱟᱨᱤ ᱞᱮᱠᱟᱛᱮ ᱢᱮᱱᱟᱜ ᱟᱠᱟᱫ ᱞᱤᱧᱟ᱾ ᱟᱪᱪᱷᱟ, ᱪᱮᱫ ᱵᱤᱱ ᱢᱮᱱᱟ ᱛᱮᱦᱮᱧᱟᱜ ᱫᱷᱟᱨᱱᱟ ᱯᱨᱚᱫᱚᱨᱥᱚᱱ ᱤᱫᱤ ᱠᱟᱛᱮ? 27 ᱡᱚᱱ ᱠᱷᱟᱹᱞᱤ ᱟᱭᱳ ᱦᱚᱲ ᱠᱚ ᱟᱨᱮᱥᱴ ᱠᱮᱫ ᱠᱚᱣᱟ᱾ ᱵᱟᱝ, ᱱᱚᱣᱟ ᱫᱚ ᱦᱩᱭ ᱟᱠᱟᱱᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱵᱚ ᱛᱤᱨᱞᱟᱹ ᱦᱚᱯᱚᱱ ᱜᱮ ᱟᱵᱚ ᱵᱚᱦᱚᱲᱫᱟ ᱵᱞᱚᱠ ᱡᱟᱦᱟᱸ ᱠᱚ ᱢᱮᱱᱮᱜᱼᱟ ᱯᱟᱱᱯᱩᱥᱤ ᱵᱟᱝ ᱫᱚ ᱥᱳᱱᱟᱯᱩᱥ ᱟᱹᱛᱩ ᱨᱤᱱᱤᱡ ᱢᱤᱫᱴᱟᱝ ᱟᱵᱚ ᱛᱤᱨᱞᱟᱹ ᱠᱩᱲᱤ, ᱩᱱᱤ ᱪᱮᱛᱟᱱ ᱨᱮ ᱢᱤᱫᱴᱟᱝ ᱛᱤᱨᱞᱟᱹ ᱠᱚᱲᱟ, ᱢᱩᱥᱞᱟᱹ ᱠᱚᱲᱟ ᱵᱮᱵᱟᱹᱲᱤᱡ ᱮ ᱠᱟᱹᱢᱤ ᱟᱠᱟᱫ᱾ ᱚᱱᱟ ᱤᱫᱤ ᱠᱟᱛᱮ ᱟᱵᱚ ᱛᱮᱦᱮᱧ ᱥᱟᱱᱟᱢ ᱟᱹᱫᱤᱵᱟᱹᱥᱤ ᱠᱚ ᱯᱨᱚᱴᱮᱥᱴ ᱞᱟᱹᱜᱤᱫ ᱵᱚᱱ ᱦᱮᱡ ᱟᱠᱟᱱᱟ᱾ ᱟᱨ ᱚᱱᱟ ᱯᱨᱚᱴᱮᱥᱴ ᱫᱚ ᱛᱮᱦᱮᱧ ᱡᱟᱦᱟᱸ ᱛᱤᱱ ᱵᱷᱳᱨ ᱩᱱᱤ ᱟᱵᱚ ᱛᱤᱨᱞᱟᱹ ᱦᱚᱯᱚᱱ ᱱᱮᱭᱟᱭ ᱵᱟᱭ ᱧᱟᱢᱟᱭ ᱟᱨ ᱟᱵᱚᱨᱮᱱ ᱦᱚᱲ ᱡᱟᱦᱟᱸ ᱡᱮᱞ ᱨᱮᱠᱚ ᱥᱟᱢᱵᱟᱣ ᱟᱠᱟᱫ ᱠᱚᱣᱟ ᱱᱤᱨᱫᱳᱥ ᱛᱮ, ᱵᱮᱠᱟᱨ ᱛᱮ, ᱩᱱᱠᱩ ᱡᱟᱦᱟᱸ ᱛᱤᱱ ᱵᱷᱳᱨ ᱱᱚᱰᱮ ᱠᱷᱚᱱ ᱵᱟᱠᱚ ᱚᱰᱚᱠᱚᱜᱼᱟ, ᱱᱚᱣᱟ ᱥᱮᱸᱜᱮᱞ ᱫᱚ ᱥᱟᱞᱜᱟᱣ ᱜᱮ ᱛᱟᱦᱮᱱᱟ᱾ ᱥᱟᱱᱟᱢ ᱠᱚ ᱡᱚᱦᱟᱨ, ᱤᱧ ᱜᱮ ᱱᱤᱨᱢᱚᱞᱟ ᱠᱤᱥᱠᱩ᱾ ᱟᱨ ᱛᱮᱦᱮᱧ ᱡᱟᱦᱟᱸ ᱱᱚᱰᱮ ᱵᱚ ᱦᱮᱡ ᱥᱮᱴᱮᱨ ᱟᱠᱟᱱᱟ, ᱡᱚᱛᱚ ᱜᱮ ᱵᱟᱰᱟᱭ ᱜᱮᱭᱟᱵᱚᱱ, ᱟᱵᱚ ᱢᱤᱫ ᱠᱩᱲᱤ ᱦᱚᱯᱚᱱ ᱪᱮᱛᱟᱱ ᱨᱮ ᱢᱤᱫ ᱱᱟᱦᱟᱪᱟᱨ ᱠᱟᱹᱢᱤ ᱦᱩᱭ ᱟᱠᱟᱱᱟ᱾ ᱛᱚ ᱟᱵᱚ ᱟᱹᱫᱤᱵᱟᱹᱥᱤ ᱨᱮᱜᱮ ᱪᱮᱫ ᱠᱷᱟᱹᱛᱤᱨ ᱢᱤᱫ ᱠᱩᱲᱤ ᱦᱚᱯᱚᱱ ᱡᱟᱦᱟᱸ ᱥᱮᱫ ᱮ ᱪᱟᱞᱟᱜᱼᱟ, ᱩᱱᱤ ᱨᱩᱣᱟᱹᱲ ᱦᱚᱸᱭ ᱵᱚᱨᱚᱜᱼᱟ, ᱧᱩᱛ ᱧᱤᱫᱟᱹ ᱨᱩᱣᱟᱹᱲ ᱦᱚᱸ ᱪᱮᱫ ᱠᱷᱟᱹᱛᱤᱨ ᱮ ᱵᱚᱨᱚᱜᱼᱟ? ᱡᱮ ᱢᱚᱱᱮᱨᱮ ᱩᱭᱦᱟᱹᱨ ᱦᱩᱭ ᱟᱠᱟᱱᱟ, ᱵᱟᱝᱜᱮ, ᱢᱟᱱᱮ ᱫᱟᱬᱟ ᱦᱚᱸ ᱵᱟᱝ ᱫᱟᱬᱟ ᱫᱟᱲᱮᱭᱟᱜᱼᱟᱭ ᱢᱤᱫ ᱦᱚᱲ ᱠᱩᱲᱤ, ᱡᱟᱦᱟᱸ ᱥᱮᱱ ᱦᱤᱡᱩᱜ ᱥᱮᱱᱚᱜ ᱦᱚᱨ ᱵᱤᱨ ᱠᱚᱨᱮ, ᱚᱱᱟ ᱦᱚᱸ ᱢᱟᱱᱮ ᱠᱚᱢᱯᱷᱚᱨᱴᱮᱵᱚᱞ ᱜᱮ ᱵᱟᱝᱜᱮ, ᱦᱤᱡᱩᱜ ᱥᱮᱱᱚᱜ ᱨᱮᱭᱟᱜ ᱪᱮᱫ ᱦᱚᱸ, ᱢᱟᱱᱮ ᱢᱚᱱᱮᱨᱮ ᱱᱩᱱᱟᱹᱜ ᱵᱚᱨᱚ ᱦᱮᱡ ᱟᱠᱟᱱᱟ ᱟᱞᱮ ᱠᱩᱲᱤ ᱦᱚᱯᱚᱱ ᱪᱮᱛᱟᱱ ᱨᱮ᱾ ᱛᱚ ᱤᱧ ᱚᱱᱟᱜᱤᱧ ᱩᱭᱦᱟᱹᱨᱟ ᱡᱮ ᱱᱚᱝᱠᱟ ᱟᱞᱚ ᱦᱩᱭᱩᱜ ᱢᱟ᱾ ᱟᱨ ᱡᱟᱦᱟᱸ ᱛᱤᱱᱟᱹᱜ ᱜᱮ ᱵᱟᱹᱲᱤᱡ ᱠᱚ ᱠᱟᱹᱢᱤᱭᱮᱫᱼᱟ, ᱡᱟᱦᱟᱸᱭ ᱜᱮ ᱠᱚᱨᱟᱣ ᱟᱠᱟᱫ, ᱩᱱᱤ ᱡᱟᱦᱟᱸ ᱡᱮᱞ ᱨᱮ ᱢᱮᱱᱟᱭᱟ ᱥᱮ, ᱩᱱᱤ ᱫᱚ ᱚᱰᱚᱠ ᱫᱚ ᱵᱟᱝ ᱫᱚᱨᱠᱟᱨ ᱠᱟᱱᱟ᱾ ᱩᱱᱤ ᱫᱚ ᱢᱟᱱᱮ ᱱᱚᱝᱠᱟᱱ ᱥᱟᱡᱟ ᱠᱚ ᱮᱢᱟᱭ ᱢᱟ ᱠᱤ ᱱᱚᱣᱟ ᱩᱭᱦᱟᱹᱨ ᱩᱛᱟᱹᱨ ᱢᱟᱭ ᱠᱤ ᱱᱚᱣᱟ ᱜᱟᱹᱞᱛᱤ ᱛᱤᱱᱟᱹᱜ ᱢᱟᱨᱟᱝᱟᱜ, ᱛᱤᱱᱟᱹᱜ ᱢᱟᱨᱟᱝ ᱡᱤᱱᱤᱥ ᱠᱟᱱᱟ᱾ ᱩᱱᱤ ᱫᱚ ᱯᱟᱞᱮᱱ ᱠᱩᱲᱤ ᱦᱚᱯᱚᱱ ᱫᱚ ᱪᱮᱫ ᱤᱧ ᱞᱟᱹᱭᱟ, ᱮᱱᱮᱡ ᱡᱚᱝ ᱞᱮᱠᱟ ᱠᱚ ᱵᱷᱟᱹᱵᱤ ᱟᱠᱟᱫ ᱵᱚᱱᱟ᱾ ᱛᱚ ᱟᱹᱞᱤᱧ ᱞᱤᱧ ᱟᱥᱚᱜᱼᱟ ᱡᱮ ᱡᱟᱦᱟᱸ ᱛᱤᱱᱟᱹᱜ ᱡᱮᱞ ᱨᱮ ᱢᱮᱱᱟᱜ ᱠᱚᱣᱟ ᱟᱭᱳ ᱵᱟᱵᱟ ᱠᱚᱦᱚᱸ, ᱩᱱᱠᱩ ᱦᱚᱸ ᱡᱚᱛᱚ ᱠᱚ ᱚᱰᱚᱠ ᱠᱚᱢᱟ᱾ ᱟᱨ ᱡᱟᱦᱟᱸ ᱛᱤᱱᱟᱹᱜ ᱜᱮ ᱥᱩᱨ ᱥᱟᱺᱜᱤᱧ ᱠᱷᱚᱱ ᱟᱭᱳ ᱵᱟᱵᱟ ᱛᱟᱠᱚ ᱠᱚ ᱦᱮᱡ ᱟᱠᱟᱱᱟ, ᱩᱱᱠᱩᱣᱟᱜ ᱦᱚᱸ ᱢᱚᱱᱮᱨᱮ ᱦᱮᱡ ᱟᱠᱟᱱᱟ ᱥᱮ ᱠᱚ ᱡᱮ ᱱᱚᱣᱟ ᱟᱞᱮᱨᱮᱱ ᱡᱟᱦᱟᱸ ᱛᱤᱱᱟᱹᱜ ᱢᱮᱱᱟᱜ ᱠᱚᱣᱟ ᱡᱮᱞ ᱨᱮ, ᱩᱱᱠᱩ ᱦᱚᱸᱠᱚ ᱚᱰᱚᱠ ᱠᱚᱢᱟ ᱟᱨ ᱟᱞᱮᱭᱟᱜ ᱱᱮᱭᱟᱭ ᱞᱮ ᱧᱟᱢ ᱢᱟ ᱢᱮᱱᱛᱮ᱾ ᱛᱚ ᱟᱨ ᱡᱟᱹᱥᱛᱤ ᱵᱟᱹᱞᱤᱧ ᱢᱮᱱᱟ ᱠᱤ ᱱᱚᱣᱟ ᱞᱟᱜᱮ ᱛᱮ ᱞᱟᱜᱮ ᱱᱚᱣᱟ